ᱥᱟᱱᱟᱢ ᱠᱚ ᱡᱚᱦᱟᱨ ᱜᱮ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱟᱯᱮ ᱥᱟᱱᱟᱢ ᱠᱚ ᱟᱛᱟᱝ ᱫᱟᱨᱟᱢ ᱠᱟᱱᱟ᱾ ᱛᱚᱵᱮ ᱛᱮᱦᱮᱧ ᱫᱚ ᱰᱟᱦᱟᱨ ᱟᱲᱮ ᱟᱲᱮ ᱨᱮ ᱢᱮᱱᱟᱜ ᱜᱟᱡᱟᱲ ᱠᱚ ᱠᱷᱟᱛᱨᱟ ᱞᱟᱹᱜᱤᱫ ᱞᱮ ᱦᱮᱡ ᱟᱠᱟᱱᱟ᱾ ᱪᱮᱫᱟᱜ ᱥᱮ ᱱᱚᱣᱟ ᱰᱟᱦᱟᱨ ᱛᱮ ᱟᱞᱮ ᱩᱫᱟᱞᱜᱩᱲᱤ ᱪᱟᱞᱟᱜ ᱦᱤᱡᱩᱜ ᱠᱟᱱᱟᱞᱮ, ᱟᱨ ᱱᱚᱣᱟ ᱰᱟᱦᱟᱨ ᱛᱮᱜᱮ ᱛᱮᱡᱽᱯᱩᱨ ᱪᱟᱞᱟᱜ ᱵᱟᱥ ᱦᱚᱸ ᱢᱟᱱᱮ ᱟᱯ ᱰᱟᱣᱩᱱ ᱫᱟ᱾ ᱢᱮᱱᱠᱷᱟᱱ ᱰᱟᱦᱟᱨ ᱨᱮ ᱟᱲᱮᱛᱮ ᱜᱟᱡᱟᱲ ᱤᱭᱟᱹᱛᱮ ᱢᱚᱡᱽ ᱵᱟᱝ ᱧᱮᱞᱚᱜ ᱠᱟᱱᱟ᱾ ᱚᱱᱟᱛᱮ ᱱᱟᱭᱜᱚᱝ ᱪᱟᱹᱣᱠᱟᱹ ᱠᱷᱚᱱ ᱮᱦᱚᱵ ᱠᱟᱛᱮ ᱨᱚᱦᱚᱲ ᱜᱟᱰᱟ ᱫᱷᱟᱹᱵᱤᱡ ᱱᱚᱣᱟ ᱜᱟᱡᱟᱲ ᱟᱞᱮ ᱞᱮ ᱠᱷᱟᱛᱨᱟᱭᱟ᱾ ᱛᱚᱵᱮ ᱱᱤᱛᱚᱜ ᱫᱚ ᱜᱟᱡᱟᱲ ᱞᱮ ᱠᱷᱟᱛᱨᱟ ᱯᱩᱨᱟᱹᱣ ᱠᱮᱫᱟ᱾ ᱱᱟᱭᱜᱚᱝ ᱪᱟᱹᱣᱠᱟᱹ ᱠᱷᱚᱱ ᱨᱚᱦᱚᱲ ᱜᱟᱰᱟ ᱦᱟᱹᱵᱤᱡ ᱞᱮ ᱠᱷᱟᱛᱨᱟ ᱠᱮᱫᱟ᱾ ᱟᱨ ᱱᱚᱛᱮ ᱪᱮᱛᱟᱱ ᱥᱮᱫ ᱫᱚ LP school ᱫᱷᱟᱹᱵᱤᱡ ᱞᱮ ᱠᱷᱟᱛᱨᱟ ᱠᱮᱫᱟ᱾ ᱟᱨ ᱞᱮ ᱠᱷᱟᱛᱨᱟ ᱵᱷᱟᱜᱟᱣᱱᱟ᱾ ᱟᱨ ᱱᱤᱛᱚᱜ ᱫᱚ ᱢᱟᱱᱮ, ᱪᱮᱫ ᱠᱚ ᱢᱮᱱᱟ, ᱜᱤᱨᱡᱟᱹ ᱠᱚᱢᱯᱟᱣᱩᱱᱰ ᱨᱮᱞᱮ ᱪᱟᱞᱟᱜᱼᱟ᱾ ᱟᱨ ᱚᱸᱰᱮ ᱢᱤᱢᱤᱫ ᱜᱟᱯᱟᱞᱢᱟᱨᱟᱣ ᱠᱚ ᱯᱟᱥᱮᱡ ᱢᱮᱱᱟᱜ ᱛᱟᱞᱮᱭᱟ, ᱥᱮ ᱪᱟ ᱠᱚᱞᱮ ᱧᱩᱭᱟ ᱟᱨ ᱦᱟᱹᱡᱨᱤ ᱦᱚᱸ ᱦᱩᱭᱩᱜᱼᱟ᱾ ᱛᱚ ᱱᱚᱣᱟ ᱰᱟᱦᱟᱨ ᱠᱷᱟᱛᱨᱟ ᱠᱮᱫ ᱠᱷᱟᱱ ᱟᱹᱰᱤ ᱢᱚᱡᱽ ᱧᱮᱞ ᱮᱱᱟ᱾ ᱴᱚᱞᱟ ᱨᱮᱦᱚᱸ ᱢᱤᱫᱴᱮᱡ ᱥᱟᱯᱷᱟ ᱜᱮ ᱟᱹᱭᱠᱟᱹᱣ ᱮᱱᱟ᱾ ᱟᱨ ᱟᱹᱰᱤ ᱥᱟᱺᱜᱤᱧ ᱠᱷᱚᱱ ᱜᱮ, ᱢᱟᱱᱮ ᱟᱹᱰᱤ ᱥᱟᱺᱜᱤᱧ ᱨᱮᱭᱟᱜ ᱜᱟᱹᱰᱤ ᱠᱚ ᱥᱮ ᱦᱚᱲ ᱠᱚᱠᱚ ᱧᱮᱞ ᱧᱟᱢᱚᱜ ᱠᱟᱱᱟ᱾ ᱛᱚᱵᱮ ᱞᱮ ᱦᱮᱡ ᱡᱟᱨᱣᱟᱭᱮᱱᱟ ᱟᱨ ᱱᱤᱛᱚᱜ ᱫᱚ ᱱᱚᱰᱮ ᱜᱟᱯᱟᱞᱢᱟᱨᱟᱣ ᱪᱟᱞᱟᱜ ᱠᱟᱱ ᱛᱟᱞᱮᱭᱟ ᱢᱤᱫ ᱵᱟᱨ, ᱟᱨ ᱦᱟᱹᱡᱨᱤ ᱠᱚᱦᱚᱸ ᱦᱩᱭᱩᱜ ᱠᱟᱱᱟ᱾ ᱟᱨ ᱥᱟᱶᱛᱮ ᱢᱟᱨᱮ ᱢᱟᱹᱡᱷᱤ ᱦᱟᱲᱟᱢ ᱦᱚᱸᱞᱮ ᱵᱤᱫᱟᱹᱭᱮᱭᱟ, ᱢᱮᱛᱟᱜ ᱯᱨᱮᱥᱤᱰᱮᱱᱴ, ᱱᱩᱭ ᱵᱤᱫᱟᱹᱭᱮᱭᱟ᱾ ᱛᱚ ᱱᱩᱭ ᱯᱮ ᱧᱮᱞᱮ ᱠᱟᱱ, ᱱᱩᱭ ᱫᱚ ᱯᱨᱮᱥᱤᱰᱮᱱᱴ, ᱱᱩᱭ ᱫᱚ ᱯᱨᱟᱭ 7 ᱵᱚᱪᱷᱚᱨ ᱜᱟᱱ ᱱᱚᱣᱟ ᱟᱹᱛᱩᱭ ᱟᱹᱭᱩᱨ ᱠᱮᱫᱟ, ᱱᱚᱣᱟ ᱢᱟᱸᱡᱟᱵᱟᱲᱤ ᱟᱹᱛᱩᱭ ᱟᱹᱭᱩᱨ ᱠᱮᱫᱟ᱾ ᱟᱨ ᱚᱱᱟᱛᱮ ᱛᱮᱦᱮᱧ ᱫᱚ ᱵᱚᱭᱚᱥ ᱥᱮᱫ ᱛᱮᱦᱚᱸ ᱡᱚᱛᱷᱮᱥᱴᱚ ᱦᱩᱭᱱᱟ᱾ ᱟᱨ ᱚᱱᱟᱛᱮ ᱛᱮᱦᱮᱧ ᱫᱚ ᱥᱚᱢᱟᱡᱽ ᱥᱮᱫ ᱠᱷᱚᱱ ᱱᱩᱭ ᱫᱚ ᱵᱤᱫᱟᱹᱭ ᱧᱟᱢ ᱠᱮᱫᱟ᱾ ᱟᱨ ᱚᱱᱟ ᱥᱟᱶ ᱥᱟᱶᱛᱮ ᱱᱟᱣᱟᱱ ᱠᱚ ᱱᱚᱣᱟ ᱟᱹᱛᱩ ᱟᱹᱭᱩᱨ ᱞᱟᱹᱜᱤᱫ ᱱᱟᱣᱟ ᱠᱟᱹᱢᱤᱭᱟᱹ ᱠᱚᱦᱚᱸ ᱞᱮ ᱟᱛᱟᱝ ᱫᱟᱨᱟᱢ ᱠᱚᱣᱟ᱾ ᱟᱫᱚ ᱫᱮᱞᱟ ᱵᱚᱱ ᱧᱮᱞ ᱠᱚᱣᱟ᱾ ᱥᱮᱠᱨᱮᱴᱟᱨᱤ, ᱥᱮᱠᱨᱮᱴᱟᱨᱤ᱾ ᱱᱩᱭ ᱫᱚ ᱥᱮᱠᱨᱮᱴᱟᱨᱤ ᱠᱟᱱᱟᱭ᱾ ᱟᱨ ᱱᱩᱭ ᱫᱚ ᱵᱷᱚᱨᱟᱞᱤ, ᱢᱮᱛᱟᱜ ᱢᱮ ᱠᱷᱟᱡᱟᱱᱪᱤ᱾ ᱟᱨ ᱱᱩᱭᱴᱟᱜ ᱫᱚ ᱜᱩᱰᱤᱛ ᱥᱮ ᱦᱟᱞᱢᱟᱹᱡᱷᱤ ᱢᱮᱱᱛᱮ ᱦᱚᱸ ᱵᱚᱱ ᱢᱮᱱᱟ᱾ ᱢᱮᱱᱠᱷᱟᱱ ᱯᱨᱮᱥᱤᱰᱮᱱᱴ ᱫᱚ ᱥᱮᱴᱮᱨ ᱨᱮ ᱵᱟᱹᱱᱩᱭᱟ, ᱠᱟᱨᱚᱱ ᱨᱩᱣᱟᱹ ᱧᱚᱜᱚᱜ ᱠᱟᱱᱟᱭ᱾ ᱟᱫᱚ ᱥᱟᱨᱮᱡ ᱥᱚᱢᱚᱭ ᱨᱮ ᱩᱱᱤ ᱦᱚᱸ ᱦᱟᱸᱜ ᱟᱛᱟᱝ ᱮᱭᱟ᱾ ᱟᱫᱚ ᱛᱮᱦᱮᱧᱟᱜ ᱵᱷᱤᱰᱤᱭᱳ ᱫᱚ ᱱᱮᱰᱮ ᱫᱷᱟᱹᱵᱤᱡ ᱜᱤᱧ ᱩᱫᱩᱜ ᱫᱟᱲᱮᱭᱟᱜ ᱵᱚᱱᱟ᱾ ᱢᱟ ᱥᱟᱱᱟᱢ ᱠᱚ ᱡᱚᱦᱟᱨ᱾